ᱪᱮᱫ ᱪᱮᱠᱟᱭᱮᱱᱟ? ᱤᱧᱤᱡ ᱵᱮᱴᱟ ᱫᱚᱢ ᱮᱜᱮᱨᱮ ᱠᱟᱱ ᱫᱚ? ᱪᱮᱫ ᱪᱮᱠᱟᱭᱮᱱᱟ? ᱥᱟᱱᱟᱢᱟᱜ ᱵᱮᱠᱟᱭᱮᱱᱟ, ᱡᱚᱛᱚ ᱥᱚᱵ᱾ ᱧᱮᱞᱮ ᱛᱟᱢ ᱵᱮᱴᱟ, ᱪᱮᱫ ᱮ ᱪᱮᱠᱟ ᱠᱮᱫᱟ? ᱵᱟᱯᱞᱟ ᱠᱟᱛᱮ ᱮ ᱦᱮᱡ ᱟᱠᱟᱱᱟ ᱚᱲᱟᱜ, ᱧᱮᱞᱮ ᱛᱟᱢ᱾ ᱪᱮᱫ ᱮ ᱪᱮᱠᱟ ᱠᱮᱫᱟ? ᱪᱮᱫ ᱮ ᱪᱮᱠᱟ ᱠᱮᱫᱟ? ᱵᱟᱯᱞᱟ? ᱛᱷᱩᱛᱢᱟᱹ ᱨᱟᱯᱟᱜ ᱜᱤᱫᱽᱨᱟᱹ ᱜᱮ ᱵᱟᱹᱦᱩᱢ ᱟᱹᱜᱩ ᱟᱠᱟᱫᱮᱭᱟ᱾ ᱟᱭᱳ, ᱱᱩᱭ ᱫᱚ ᱵᱟᱹᱦᱩ ᱠᱟᱱᱟᱭ᱾ ᱨᱩᱣᱟᱹᱲ ᱦᱚᱴᱚ ᱠᱟᱭ ᱢᱮ ᱫᱩ ᱱᱤᱛ ᱜᱮ᱾ ᱵᱟᱹᱦᱩᱢ ᱟᱹᱜᱩ ᱟᱠᱟᱫᱮᱭᱟ, ᱤᱵᱷᱤ ᱨᱩᱣᱟᱹᱲ ᱦᱚᱴᱚ ᱠᱟᱭ ᱢᱮ᱾ ᱤᱧ ᱫᱚ ᱠᱳᱱᱳ ᱥᱟᱢᱟᱱ ᱫᱚ ᱵᱟᱝ ᱠᱟᱹᱱᱟᱹᱧ ᱡᱮ ᱨᱩᱣᱟᱹᱲ ᱦᱚᱴᱚ ᱠᱤᱧᱟᱹᱭ᱾ ᱤᱧ ᱫᱚ ᱱᱚᱸᱰᱮ ᱜᱤᱧ ᱛᱟᱦᱮᱱᱟ, ᱱᱚᱣᱟ ᱫᱚ ᱤᱧᱟᱹᱜ ᱚᱲᱟᱜ ᱠᱟᱱ ᱛᱤᱧᱟᱹ᱾ ᱱᱩᱭ ᱠᱩᱲᱤ ᱫᱚ ᱱᱤᱛ ᱠᱷᱚᱱ ᱜᱮ ᱱᱚᱝᱠᱟᱭ ᱨᱚᱲ ᱮᱫᱟ? ᱱᱩᱭ ᱠᱩᱲᱤ ᱜᱤᱫᱽᱨᱟᱹ ᱫᱚ ᱟᱹᱰᱤ ᱜᱮᱭ ᱪᱟᱞᱟᱠ ᱜᱮᱭᱟ᱾ ᱵᱮᱴᱟ ᱫᱚ ᱠᱟᱹᱴᱤᱡ ᱵᱩᱡᱷᱟᱹᱣ ᱮᱢ ᱥᱮ᱾ ᱟᱫᱚ ᱪᱮᱫ ᱤᱧ ᱵᱩᱡᱷᱟᱹᱣᱮᱭᱟ? ᱱᱚᱜᱼᱚᱭ ᱪᱮᱫ ᱮ ᱠᱟᱹᱢᱤ ᱠᱮᱫᱟ, ᱟᱢ ᱦᱚᱸᱢ ᱧᱮᱞᱮ ᱠᱟᱱ ᱜᱮᱭᱟ᱾ ᱮᱸᱜᱟᱛ ᱛᱮᱱᱟᱜ ᱜᱮ ᱵᱩᱡᱽ ᱜᱮ ᱵᱟᱭ ᱵᱩᱡᱽ ᱞᱮᱫ᱾ ᱥᱟᱞᱟ, ᱛᱤᱱᱟᱹᱜ ᱢᱟᱨᱟᱝ ᱮ ᱦᱟᱨᱟᱭᱮᱱ ᱞᱮᱠᱟ᱾ ᱟᱜᱮ ᱵᱩᱡᱽ ᱜᱮ ᱵᱟᱭ ᱵᱩᱡᱽ ᱞᱮᱫ, ᱱᱩᱱᱟᱹᱜ ᱢᱟᱨᱟᱝ ᱮ ᱦᱟᱨᱟᱭᱮᱱ ᱨᱮᱦᱚᱸ᱾ ᱦᱟᱭ ᱨᱮ, ᱦᱟᱭ ᱨᱮ, ᱦᱟᱭ ᱨᱮ, ᱛᱤᱱᱟᱹᱜ ᱟᱥ ᱛᱟᱦᱮᱸ ᱠᱟᱱ ᱛᱤᱧᱟᱹ ᱜᱤᱫᱽᱨᱟᱹ ᱵᱟᱯᱞᱟ ᱨᱮ, ᱛᱤᱱᱟᱹᱜ ᱤᱧ ᱨᱟᱹᱥᱠᱟᱹ ᱠᱮᱭᱟ᱾ ᱟᱢᱟᱜ ᱵᱟᱯᱞᱟ ᱨᱮ ᱮᱱᱮᱡ ᱤᱧ, ᱥᱮᱨᱮᱧᱤᱧ, ᱥᱟᱸᱜᱮ ᱵᱟᱹᱨᱭᱟᱹᱛ ᱟᱛᱮ ᱵᱟᱹᱦᱩᱧ ᱟᱹᱜᱩ ᱠᱮᱭᱟ, ᱛᱤᱱᱟᱹᱜ ᱱᱟᱯᱟᱭ, ᱛᱤᱱᱟᱹᱜ ᱢᱚᱡᱽ, ᱨᱟᱹᱥᱠᱟᱹ, ᱵᱟᱯ ᱨᱮ ᱵᱟᱯ ᱨᱮ, ᱡᱚᱛᱚᱭ ᱪᱟᱵᱟ ᱠᱟᱜ ᱛᱤᱧᱟᱹ ᱨᱳᱜᱟ ᱨᱟᱯᱟᱜ ᱜᱤᱫᱽᱨᱟᱹ ᱜᱮ᱾ ᱥᱟᱱᱟᱢᱟᱜ ᱠᱩᱠᱢᱩᱭ ᱵᱷᱟᱸᱜᱚᱲ ᱪᱟᱵᱟ ᱠᱟᱜ ᱛᱤᱧᱟᱹ᱾ ᱟᱨ ᱱᱩᱜᱼᱩᱭ ᱱᱩᱭ ᱪᱟᱞᱟᱠ ᱵᱟᱹᱦᱩᱭ ᱟᱹᱜᱩ ᱠᱟᱫᱮᱭᱟ᱾ ᱪᱮᱫ ᱮ ᱪᱮᱠᱟ ᱠᱮᱫᱟ ᱵᱮᱴᱟ ᱫᱚ? ᱦᱟᱭ ᱨᱮ, ᱦᱟᱭ ᱨᱮ, ᱦᱟᱭ᱾ ᱛᱷᱤᱨᱚᱜ ᱢᱮ, ᱛᱷᱤᱨᱚᱜ ᱢᱮ, ᱱᱤᱛ ᱫᱚ ᱟᱢᱟᱜ ᱫᱚ ᱩᱱᱟᱹᱜ ᱫᱚ ᱪᱮᱪᱟᱜ ᱫᱚ ᱵᱟᱝ ᱦᱩᱭᱩᱜ ᱛᱟᱢᱟ᱾ ᱪᱮᱫ ᱤᱧ ᱛᱷᱤᱨᱚᱜᱼᱟ ᱟᱫᱚ ᱤᱧ ᱫᱚ? ᱧᱮᱞᱮ ᱛᱟᱢ ᱥᱮ ᱜᱤᱫᱽᱨᱟᱹ ᱪᱮᱫ ᱮ ᱪᱮᱠᱟ ᱠᱮᱫ ᱛᱟᱢᱟ? ᱪᱮᱫ ᱟᱫᱚᱧ ᱧᱮᱞᱮᱭᱟ? ᱱᱩᱭ ᱜᱤᱫᱽᱨᱟᱹ ᱫᱚ ᱤᱧ ᱨᱮᱱ ᱢᱚᱛᱚᱡ ᱠᱟᱱ ᱜᱮᱭᱟᱭ ᱥᱮ ᱪᱮᱫ? ᱟᱢ ᱨᱮᱱ ᱫᱚ ᱵᱟᱝ ᱠᱟᱱᱟᱭ? ᱤᱧ ᱜᱮᱢ ᱫᱳᱥᱟᱹᱧ ᱠᱟᱱᱟ᱾